ᱢᱤᱫᱴᱮᱱ ᱟᱹᱛᱩ ᱨᱮ ᱥᱩᱱᱤᱛᱟ ᱧᱩᱛᱩᱢ ᱴᱩᱣᱟᱹᱨ ᱜᱤᱫᱽᱨᱟᱹᱭ ᱛᱟᱦᱮᱸ ᱠᱟᱱᱟ᱾ ᱩᱱᱤ ᱫᱚ ᱟᱡ ᱦᱚᱯᱚᱱ ᱟᱭᱳ, ᱟᱡ ᱠᱟᱠᱟ ᱟᱨ ᱟᱡ ᱜᱚᱲᱚᱢ ᱵᱩᱲᱦᱤ ᱥᱟᱞᱟᱜ ᱮ ᱛᱟᱦᱮᱸ ᱠᱟᱱᱟ᱾ 9 ᱵᱚᱨᱥᱚ ᱢᱟᱲᱟᱝ ᱨᱮ ᱟᱡ ᱟᱭᱳ ᱟᱡ ᱵᱟᱵᱟ ᱫᱚ ᱥᱚᱲᱚᱠ ᱫᱩᱨᱜᱷᱚᱴᱚᱱᱟ ᱛᱮᱠᱤᱱ ᱜᱚᱡ ᱮᱱᱟ᱾ ᱤᱱᱟᱹ ᱯᱚᱨᱮ ᱥᱩᱱᱤᱛᱟ ᱫᱚ ᱟᱡ ᱜᱚᱲᱚᱢ ᱵᱩᱲᱦᱤ ᱜᱮ ᱢᱟᱨᱟᱝ ᱠᱮᱫᱮᱭᱟᱭ᱾ ᱥᱩᱱᱤᱛᱟ ᱟᱡ ᱦᱚᱯᱚᱱ ᱟᱭᱳ ᱫᱚ ᱥᱩᱱᱤᱛᱟ ᱜᱮ ᱟᱹᱰᱤ ᱡᱳᱨᱮ ᱦᱟᱨᱠᱮᱛ ᱠᱚᱥᱴᱚᱭᱮᱭᱟ᱾ ᱮ ᱥᱩᱱᱤᱛᱟ, ᱥᱩᱱᱤᱛᱟ ᱱᱟ, ᱚᱠᱟᱭᱮᱱᱟᱢ? ᱞᱟᱜᱮ ᱟᱢ ᱠᱟᱠᱟ ᱠᱮ ᱫᱟᱠᱟ ᱤᱫᱤ ᱦᱚᱴᱚᱣᱟᱭ ᱢᱮ᱾ ᱦᱚᱯᱚᱱ ᱟᱭᱳ, ᱵᱩᱲᱦᱤ ᱠᱷᱩᱜ ᱠᱟᱱᱟᱭ ᱛᱚ ᱨᱟᱱᱤᱧ ᱮᱢᱟᱭ ᱠᱟᱱ ᱛᱟᱦᱮᱸᱱ᱾ ᱱᱚᱣᱟ ᱠᱚᱫᱚ ᱡᱚᱛᱚ ᱵᱟᱦᱱᱟ ᱛᱟᱢ, ᱠᱟᱹᱢᱤ ᱠᱷᱚᱱ ᱯᱩᱪᱩᱡᱚᱜ ᱞᱟᱹᱜᱤᱫ ᱮᱢ ᱞᱟᱹᱭᱮᱜᱼᱟ᱾ ᱵᱟᱹᱦᱩ, ᱥᱩᱱᱤᱛᱟ ᱫᱚ ᱥᱟᱹᱨᱤ ᱠᱟᱛᱷᱟ ᱜᱮ ᱞᱟᱹᱭᱮᱜᱼᱟᱭ ᱜᱚ, ᱨᱟᱱᱮ ᱤᱢᱟᱹᱧ ᱠᱟᱱ ᱛᱟᱦᱮᱸᱱ᱾ ᱳ, ᱱᱩᱭ ᱵᱩᱲᱦᱤ ᱦᱚᱸ ᱥᱩᱱᱤᱛᱟ ᱜᱮ ᱥᱚᱯᱚᱴ ᱮ ᱠᱟᱱᱟᱭ᱾ ᱟᱢᱟᱜ ᱛᱮᱦᱮᱧ ᱡᱚᱢ ᱧᱩᱧ ᱵᱚᱸᱫᱟ ᱵᱩᱲᱦᱤ᱾ ᱟᱨ ᱥᱩᱱᱤᱛᱟ, ᱱᱚᱜᱼᱚᱭ ᱞᱟᱜᱮ ᱪᱟᱞᱟᱜ ᱛᱮ ᱟᱢ ᱠᱟᱠᱟ ᱫᱟᱠᱟ ᱤᱫᱤ ᱦᱚᱴᱚᱣᱟᱭ ᱢᱮ᱾ ᱟᱨ ᱫᱟᱠᱟ ᱤᱫᱤ ᱠᱷᱚᱱᱟᱜ ᱨᱩᱣᱟᱹᱲ ᱠᱟᱛᱮᱱ ᱚᱲᱟᱜ ᱨᱮ ᱨᱟᱪᱟ ᱠᱚ ᱵᱟᱹᱴᱤ ᱠᱚ ᱜᱟᱥᱟᱣ ᱥᱟᱯᱷᱟᱭ ᱢᱮ, ᱵᱩᱡᱷᱟᱹᱣ ᱠᱮᱜᱼᱟᱢ? ᱛᱟᱯᱚᱨᱮ ᱥᱩᱱᱤᱛᱟ ᱫᱚ ᱟᱡ ᱠᱟᱠᱟ ᱜᱮ ᱵᱟᱹᱫᱽ ᱛᱮ ᱫᱟᱠᱟ ᱤᱫᱤ ᱦᱚᱴᱚᱭ ᱥᱮᱱ ᱮᱱᱟ᱾ ᱥᱩᱱᱤᱛᱟ ᱟᱨ ᱟᱡ ᱠᱟᱠᱟ ᱵᱟᱹᱫᱽ ᱨᱮ ᱚᱱᱟ ᱴᱤᱯᱤᱱ ᱫᱟᱠᱟ ᱠᱤᱱ ᱦᱟᱹᱴᱤᱧ ᱠᱮᱫ ᱛᱮᱠᱤᱱ ᱡᱚᱢ ᱠᱮᱜᱼᱟ᱾ ᱡᱚᱢ ᱦᱩᱭ ᱯᱚᱨᱮ ᱥᱩᱱᱤᱛᱟ ᱫᱚᱭ ᱥᱮᱨᱮᱧᱮᱜᱼᱟ᱾ ᱥᱩᱱᱤᱛᱟ ᱜᱤᱫᱽᱨᱟᱹ ᱠᱷᱚᱱᱟᱜ ᱜᱮ ᱥᱮᱨᱮᱧ ᱪᱮᱫᱚᱜ ᱞᱟᱹᱜᱤᱫ ᱟᱹᱰᱤ ᱡᱳᱨ ᱤᱪᱪᱷᱟ ᱛᱟᱭ ᱛᱟᱦᱮᱸ ᱠᱟᱱᱟ᱾ ᱚᱱᱟ ᱠᱷᱟᱹᱛᱤᱨ ᱛᱮ ᱟᱡ ᱠᱟᱠᱟ ᱥᱟᱶ ᱢᱮᱥᱟ ᱠᱟᱛᱮ ᱠᱤᱱ ᱥᱮᱨᱮᱧᱮᱜᱼᱟ᱾ ᱥᱩᱱᱤᱛᱟ ᱟᱡ ᱦᱚᱯᱚᱱ ᱟᱭᱳ ᱫᱚ ᱟᱡᱤᱡ ᱜᱤᱫᱽᱨᱟᱹ ᱯᱤᱝᱠᱤ ᱞᱟᱹᱜᱤᱫ ᱵᱟᱡᱟᱨ ᱮ ᱪᱟᱞᱟᱣ ᱮᱱᱛᱮ ᱨᱚᱡᱚ ᱵᱟᱠᱷᱨᱟ ᱱᱟᱣᱟ ᱫᱚᱛᱚ ᱠᱤᱨᱤᱧ ᱠᱟᱛᱮ ᱟᱹᱜᱩ ᱠᱮᱜᱼᱟᱭ᱾ ᱯᱤᱝᱠᱤ ᱵᱤᱴᱤ, ᱱᱚᱜᱼᱚᱭ ᱟᱢ ᱵᱟᱠᱷᱨᱟ ᱱᱟᱣᱟ ᱫᱚᱛᱚᱧ ᱟᱹᱜᱩ ᱟᱠᱟᱜᱼᱟ᱾ ᱟᱨ ᱱᱚᱣᱟ ᱫᱚᱛᱚ ᱫᱚ ᱨᱚᱡᱚ ᱨᱮᱱᱟᱜ ᱦᱚᱨᱚᱜᱽ ᱢᱮ, ᱦᱳᱭ ᱪᱮ? ᱦᱳᱭ ᱛᱚᱵᱮ ᱭᱳ, ᱨᱚᱡᱚ ᱨᱮᱱᱟᱜ ᱤᱧ ᱦᱚᱨᱚᱜᱟ ᱱᱚᱣᱟ ᱫᱚᱛᱚ ᱫᱚ᱾ ᱵᱟᱹᱦᱩ, ᱯᱤᱝᱠᱤ ᱵᱟᱠᱷᱨᱟ ᱫᱚᱛᱚ ᱵᱤᱱ ᱠᱤᱨᱤᱧ ᱟᱹᱜᱩ ᱠᱮᱜᱼᱟ ᱡᱩᱫᱤ, ᱥᱩᱱᱤᱛᱟ ᱵᱟᱠᱷᱨᱟ ᱦᱚᱸ ᱪᱮᱫᱟᱜ ᱵᱟᱹᱵᱤᱱ ᱠᱤᱨᱤᱧ ᱟᱹᱜᱩ ᱞᱮᱜᱼᱟ ᱜᱚ? ᱟᱨᱮ, ᱥᱩᱱᱤᱛᱟ ᱫᱚ ᱤᱧᱤᱡ ᱫᱚ ᱪᱤᱞᱤ ᱦᱩᱭᱩᱜᱼᱟᱭ? ᱟᱨ ᱪᱮᱫ ᱞᱟᱹᱜᱤᱫ ᱤᱧ ᱫᱚᱧ ᱠᱤᱨᱤᱧ ᱟᱭᱟ? ᱟᱡ ᱟᱭᱳ ᱟᱡ ᱵᱟᱵᱟ ᱢᱟᱠᱤᱱ ᱞᱚᱦᱚᱢ ᱮᱱᱟ᱾ ᱟᱨ ᱱᱩᱭ ᱱᱚᱣᱟ ᱫᱩᱱᱤᱭᱟᱹ ᱨᱮᱠᱤᱱ ᱵᱟᱹᱜᱤ ᱟᱫᱮᱭᱟ᱾ ᱤᱧᱤᱧ ᱡᱚᱢᱤᱧ ᱮᱢᱟᱭᱟ, ᱥᱩᱱᱩᱢ ᱥᱟᱵᱚᱱᱤᱭᱟᱹᱧ, ᱱᱟᱣᱟ ᱫᱚᱛᱚᱧ ᱠᱤᱨᱤᱧ ᱟᱭᱟ᱾ ᱤᱧ ᱠᱚᱫᱚ ᱵᱟᱹᱧ ᱠᱤᱨᱤᱧ ᱫᱟᱲᱮᱭᱟᱭᱟ᱾ ᱟᱨ ᱟᱡ ᱞᱟᱹᱜᱤᱫ ᱫᱚ ᱤᱧ ᱴᱷᱮᱱ ᱫᱚ ᱯᱚᱭᱥᱟ ᱦᱚᱸ ᱵᱟᱹᱪᱩᱜ ᱟᱹᱱᱤᱡ᱾ ᱮ ᱜᱚ, ᱟᱢ ᱫᱚ ᱪᱮᱫ ᱞᱮᱠᱟᱱ ᱦᱚᱲ ᱠᱟᱱᱟᱢ, ᱦᱮᱸ? ᱟᱨ ᱥᱩᱱᱤᱛᱟ ᱜᱮ ᱫᱚ ᱩᱱᱟᱹᱜ ᱫᱚ ᱪᱮᱫ ᱞᱟᱹᱜᱤᱫ ᱮᱢ ᱨᱟᱹᱜᱤᱭᱟᱭ ᱠᱟᱱᱟ? ᱯᱤᱝᱠᱤ ᱡᱟᱦᱟᱸ ᱞᱮᱠᱟ ᱟᱞᱟᱝᱤᱡ ᱜᱤᱫᱽᱨᱟᱹ ᱠᱟᱱᱟᱭ, ᱚᱱᱠᱟ ᱜᱮ ᱥᱩᱱᱤᱛᱟ ᱦᱚᱸ ᱟᱞᱟᱝᱤᱡ ᱜᱤᱫᱽᱨᱟᱹ ᱠᱟᱱᱟᱭ᱾ ᱱᱩᱭ ᱴᱩᱣᱟᱹᱨ ᱜᱤᱫᱽᱨᱟᱹ ᱵᱟᱠᱷᱨᱟ ᱟᱹᱰᱤ ᱡᱳᱨ ᱢᱮᱫ ᱫᱟᱜ ᱛᱟᱢ ᱡᱚᱨᱚᱜ ᱠᱟᱱᱟ᱾ ᱟᱢᱤᱡ ᱜᱤᱫᱽᱨᱟᱹ ᱚᱠᱟ ᱠᱚᱨᱮᱢ ᱯᱟᱲᱦᱟᱣ ᱦᱚᱪᱚᱭᱮᱭᱟ, ᱚᱱᱟ ᱠᱚᱫᱚ ᱪᱮᱫ ᱦᱚᱸ ᱵᱟᱢ ᱪᱤᱱᱛᱟᱹᱭᱮᱫ ᱛᱮ ᱱᱩᱭ ᱴᱩᱣᱟᱹᱨ ᱜᱤᱫᱽᱨᱟᱹ ᱵᱟᱠᱷᱨᱟᱢ ᱪᱤᱱᱛᱟᱹᱭᱮᱜᱼᱟ᱾ ᱯᱤᱝᱠᱤ ᱟᱭᱳ ᱫᱚ ᱯᱤᱝᱠᱤ ᱟᱡ ᱵᱟᱵᱟ ᱜᱮ ᱚᱱᱠᱟᱭ ᱢᱮᱛᱟᱫᱮ ᱠᱷᱟᱱ ᱫᱚ ᱟᱡ ᱵᱟᱵᱟ ᱫᱚ ᱪᱮᱫ ᱦᱚᱸ ᱵᱟᱭ ᱢᱮᱱ ᱨᱩᱣᱟᱹᱲ ᱞᱮᱜᱼᱟ᱾ ᱧᱮᱞ ᱧᱮᱞ ᱛᱮᱜᱮ ᱨᱚᱡᱚ ᱦᱚᱸ ᱥᱮᱴᱮᱨ ᱮᱱᱟ᱾ ᱟᱨ ᱨᱚᱡᱚ ᱦᱤᱞᱳᱜ ᱟᱹᱛᱩ ᱨᱤᱱ ᱵᱟᱨᱭᱟ ᱵᱟᱹᱦᱩ ᱠᱩᱲᱤ ᱠᱤᱱ ᱠᱟᱛᱷᱟᱜ ᱠᱟᱱᱟ, ᱯᱤᱝᱠᱤ ᱫᱚ ᱟᱹᱰᱤ ᱱᱟᱯᱟᱭᱟᱭ ᱢᱮᱱᱛᱮ᱾ ᱚᱱᱟ ᱠᱟᱛᱷᱟ ᱟᱸᱡᱚᱢ ᱠᱟᱛᱮ ᱯᱤᱝᱠᱤ ᱟᱭᱳ ᱫᱚ ᱨᱟᱹᱜᱤ ᱠᱟᱛᱮ ᱚᱲᱟᱜ ᱮ ᱦᱮᱡ ᱮᱱᱛᱮ ᱢᱮᱱᱮᱜᱼᱟᱭ, ᱱᱩᱭ ᱥᱩᱱᱤᱛᱟ ᱠᱷᱟᱹᱛᱤᱨ ᱛᱮ ᱯᱤᱝᱠᱤ ᱟᱡ ᱵᱟᱵᱟ ᱤᱧ ᱟᱨ ᱯᱤᱝᱠᱤ ᱜᱮ ᱫᱷᱮᱭᱟᱱ ᱜᱮ ᱵᱟᱭ ᱮᱢᱟᱞᱤᱧ ᱠᱟᱱᱟ᱾ ᱱᱩᱭ ᱥᱩᱱᱤᱛᱟ ᱦᱟᱜ ᱡᱟᱦᱟᱱᱟᱜ ᱜᱤᱧ ᱪᱤᱠᱟᱹᱭᱮᱭᱟ, ᱟᱨ ᱵᱟᱝᱠᱷᱟᱱ ᱫᱚᱧ ᱟᱹᱠᱷᱨᱤᱧ ᱠᱟᱭᱟ ᱱᱩᱭ ᱜᱤᱫᱽᱨᱟᱹ ᱫᱚ᱾ ᱢᱤᱫ ᱫᱤᱱ ᱦᱤᱞᱳᱜ ᱥᱩᱱᱤᱛᱟ ᱟᱡ ᱠᱟᱠᱟ ᱫᱚ ᱟᱹᱛᱩ ᱨᱮᱱᱟᱜ ᱵᱷᱟᱸᱰᱟᱱ ᱜᱤᱨᱟᱹ ᱞᱟᱹᱭ ᱞᱟᱹᱜᱤᱫ ᱛᱮ ᱵᱚᱥ ᱛᱮ ᱪᱟᱞᱟᱣ ᱮᱱᱟᱭ᱾ ᱟᱡ ᱠᱟᱠᱟ ᱪᱟᱞᱟᱣ ᱨᱮᱱᱟᱜ ᱥᱩᱡᱳᱜᱽ ᱧᱮᱞ ᱠᱟᱛᱮᱱ ᱥᱩᱱᱤᱛᱟ ᱟᱡ ᱦᱚᱯᱚᱱ ᱟᱭᱳ ᱫᱚ ᱢᱤᱫᱴᱤᱡ ᱠᱚᱲᱟ ᱜᱮ ᱠᱚᱞ ᱟᱫᱮ ᱛᱮ ᱢᱮᱛᱟᱭ ᱠᱟᱱᱟᱭ, ᱟᱢ 2 ᱞᱟᱠᱷ ᱯᱚᱭᱥᱟ ᱤᱢᱟᱹᱧ ᱢᱮ ᱟᱨ ᱱᱩᱭ ᱜᱤᱫᱽᱨᱟᱹ ᱜᱮ ᱤᱫᱤᱭᱮ ᱢᱮ᱾ ᱱᱩᱭ ᱜᱤᱫᱽᱨᱟᱹ ᱤᱫᱤ ᱯᱚᱨᱮ ᱟᱢ ᱟᱹᱠᱷᱨᱤᱧᱮᱭᱟᱢ ᱪᱮᱢ ᱜᱚᱡᱮᱭᱟ ᱪᱮ ᱟᱡᱟᱜ ᱠᱤᱰᱱᱤᱢ ᱟᱹᱠᱷᱨᱤᱧᱟ, ᱚᱱᱟ ᱫᱚ ᱤᱧ ᱫᱚ ᱪᱮᱫ ᱦᱚᱸ ᱵᱟᱹᱧ ᱵᱟᱲᱟᱭᱟ, ᱠᱤᱱᱛᱩ ᱟᱢ ᱤᱧ ᱯᱚᱭᱥᱟ ᱤᱢᱟᱹᱧ ᱢᱮ᱾ ᱱᱩᱭ ᱜᱤᱫᱽᱨᱟᱹ ᱜᱮ ᱜᱟᱯᱟ ᱥᱮᱛᱟᱜ ᱨᱮ ᱵᱟᱡᱟᱨᱤᱧ ᱵᱷᱮᱡᱟᱭᱮᱭᱟ ᱱᱟᱜ, ᱚᱱᱟ ᱥᱚᱢᱚᱭ ᱨᱮ ᱱᱩᱭ ᱜᱤᱫᱽᱨᱟᱹ ᱤᱫᱤᱭᱮ ᱢᱮ᱾ ᱯᱤᱝᱠᱤ ᱟᱭᱳ ᱚᱱᱠᱟᱭ ᱠᱟᱛᱷᱟᱜ ᱠᱟᱱ ᱥᱚᱢᱚᱭ ᱨᱮ ᱯᱤᱝᱠᱤ ᱟᱡ ᱜᱚᱲᱚᱢ ᱵᱩᱰᱷᱤ ᱫᱚ ᱡᱚᱛᱚᱣᱟᱜ ᱠᱟᱛᱷᱟᱭ ᱟᱸᱡᱚᱢ ᱠᱮᱜᱼᱟ᱾ ᱟᱨ ᱱᱚᱝᱠᱟ ᱠᱟᱛᱷᱟ ᱟᱸᱡᱚᱢ ᱠᱟᱛᱮ ᱧᱤᱫᱟᱹ ᱛᱟᱭ ᱡᱟᱹᱯᱤᱫ ᱜᱮ ᱵᱟᱭ ᱦᱤᱡᱩᱜ ᱠᱟᱱᱟ᱾ ᱛᱟᱦᱟ ᱯᱚᱨᱮ ᱫᱚ ᱯᱤᱝᱠᱤ ᱟᱡ ᱜᱚᱲᱚᱢ ᱵᱩᱰᱷᱤ ᱫᱚ ᱯᱤᱝᱠᱤ ᱟᱨ ᱯᱤᱝᱠᱤ ᱟᱭᱳ ᱡᱟᱹᱯᱤᱫ ᱦᱚᱪᱚᱣᱟᱫ ᱠᱤᱱ ᱛᱮ ᱟᱡ ᱫᱚ ᱥᱩᱱᱤᱛᱟ ᱴᱷᱮᱱᱮ ᱪᱟᱞᱟᱣ ᱮᱱᱛᱮ ᱦᱚᱦᱚᱣᱟᱭ ᱠᱟᱱᱟᱭ, ᱥᱩᱱᱤᱛᱟ, ᱵᱮᱨᱮᱫ ᱢᱮ᱾ ᱵᱩᱰᱷᱤ, ᱪᱮᱫ ᱮᱢ ᱦᱚᱦᱚᱭᱮᱜᱼᱟ? ᱥᱩᱱᱤᱛᱟ ᱵᱤᱴᱤ, ᱪᱚᱞᱚ ᱱᱚᱰᱮ ᱠᱷᱚᱱ ᱞᱟᱝ ᱧᱤᱨᱟ ᱞᱟᱜᱮ᱾ ᱛᱟᱯᱚᱨᱮ ᱥᱩᱱᱤᱛᱟ ᱟᱨ ᱟᱡ ᱜᱚᱲᱚᱢ ᱵᱩᱰᱷᱤ ᱫᱚ ᱛᱟᱲᱟᱢ ᱛᱟᱲᱟᱢ ᱛᱮ ᱨᱮᱞᱣᱮ ᱥᱴᱮᱥᱚᱱ ᱠᱤᱱ ᱪᱟᱞᱟᱣ ᱮᱱᱛᱮ ᱢᱤᱫᱴᱤᱡ ᱡᱷᱟᱹᱞ ᱜᱟᱹᱰᱤ ᱨᱮᱠᱤᱱ ᱫᱮᱡ ᱮᱱᱟ᱾ ᱛᱟᱯᱚᱨᱮ ᱥᱩᱱᱤᱛᱟ ᱟᱨ ᱟᱡ ᱜᱚᱲᱚᱢ ᱵᱩᱰᱷᱤ ᱢᱤᱫᱴᱤᱡ ᱴᱮᱥᱚᱱ ᱨᱮᱠᱤᱱ ᱟᱬᱜᱚᱭᱮᱱ ᱛᱮ ᱢᱤᱫᱴᱤᱡ ᱥᱟᱢᱟᱱ ᱫᱤᱯᱤᱞ ᱦᱚᱲ ᱠᱤᱱ ᱠᱩᱞᱤᱭᱮ ᱠᱟᱱᱟ᱾ ᱱᱚᱣᱟ ᱫᱚ ᱵᱩᱰᱷᱤ ᱟᱭᱳ ᱫᱤᱞᱞᱤ ᱵᱟᱡᱟᱨ ᱠᱟᱱᱟ᱾ ᱵᱩᱰᱷᱤ ᱟᱭᱳ, ᱟᱞᱟᱝ ᱟᱵᱚ ᱚᱲᱟᱜ ᱠᱷᱚᱱ ᱫᱤᱞᱞᱤ ᱵᱟᱡᱟᱨ ᱫᱚ ᱪᱮᱫ ᱞᱟᱹᱜᱤᱫ ᱛᱮᱞᱟᱝ ᱦᱮᱡ ᱮᱱᱟ? ᱵᱤᱴᱤ, ᱟᱞᱟᱝ ᱫᱚ ᱫᱟᱬᱟᱱ ᱜᱮᱞᱟᱝ ᱦᱮᱡ ᱟᱠᱟᱱᱟ᱾ ᱵᱩᱰᱷᱤ, ᱟᱹᱰᱤ ᱡᱳᱨ ᱫᱟᱜ ᱛᱮᱛᱟᱝ ᱤᱧ ᱠᱟᱱᱟ, ᱟᱢ ᱦᱚᱸ ᱫᱟᱜ ᱮᱢ ᱧᱩᱭᱟ? ᱦᱟᱯᱮᱧ ᱪᱟᱞᱟᱜᱼᱟ, ᱠᱚᱭ ᱟᱹᱜᱩ ᱠᱚᱣᱟᱹᱧ᱾ ᱠᱟᱠᱟ, ᱫᱟᱜ ᱤᱢᱟᱹᱧ ᱢᱮᱥᱮ, ᱤᱧ ᱜᱚᱲᱚᱢ ᱵᱩᱰᱷᱤ ᱟᱹᱰᱤ ᱡᱳᱨ ᱛᱮᱛᱟᱝ ᱮ ᱠᱟᱱᱟ᱾ ᱢᱤᱫᱴᱮᱱ ᱫᱟᱜ ᱵᱚᱛᱚᱞ 25 ᱴᱟᱠᱟ ᱠᱟᱛᱮᱱ, ᱯᱚᱭᱥᱟ ᱢᱮᱱᱟᱜ ᱛᱟᱢᱟ? ᱯᱚᱭᱥᱟ ᱵᱟᱹᱪᱩᱜ ᱛᱤᱧᱟ ᱠᱟᱠᱟ᱾ ᱱᱚᱰᱮ ᱠᱷᱚᱱᱟᱜ ᱞᱟᱜᱮ ᱪᱟᱞᱟᱜ ᱢᱮ, ᱚᱠᱟ ᱚᱠᱟ ᱠᱚᱨᱮ ᱠᱷᱚᱱ ᱪᱚᱝ ᱱᱩᱠᱩ ᱵᱷᱤᱠᱟᱨᱤ ᱜᱤᱫᱽᱨᱟᱹ ᱦᱚᱸᱠᱚ ᱦᱤᱡᱩᱜᱼᱟ᱾ ᱞᱟᱜᱮ ᱪᱟᱞᱟᱜ ᱢᱮ ᱫᱩ ᱱᱚᱰᱮ ᱠᱷᱚᱱᱟᱜ᱾ ᱫᱚᱠᱟᱱ ᱵᱟᱞᱟ ᱚᱱᱠᱟᱭ ᱢᱮᱛᱟᱫᱮ ᱠᱷᱟᱱ ᱥᱩᱱᱤᱛᱟ ᱫᱚ ᱚᱱᱟ ᱫᱚᱠᱟᱱ ᱥᱩᱨ ᱨᱮᱠᱤᱱ ᱛᱤᱸᱜᱩ ᱟᱠᱟᱱ ᱦᱚᱲ ᱴᱷᱮᱱᱮ ᱪᱟᱞᱟᱣ ᱮᱱᱛᱮ ᱢᱮᱛᱟ ᱠᱤᱱ ᱠᱟᱱᱟᱭ, ᱠᱟᱠᱟ, ᱫᱟᱜ ᱟᱹᱰᱤ ᱡᱳᱨ ᱛᱮᱛᱟᱝ ᱤᱧ ᱠᱟᱱᱟ, 25 ᱴᱟᱠᱟ ᱯᱚᱭᱥᱟ ᱤᱢᱟᱹᱧ ᱵᱤᱱ ᱥᱮ᱾ ᱱᱩᱭ ᱵᱷᱤᱠᱟᱨᱤ ᱜᱤᱫᱽᱨᱟᱹ ᱚᱠᱟ ᱥᱮᱫ ᱠᱷᱚᱱᱮ ᱫᱟᱹᱲ ᱦᱮᱡ ᱮᱱᱟ, ᱱᱚᱰᱮ ᱯᱚᱭᱥᱟᱭ ᱠᱚᱠᱚᱭ ᱠᱟᱱᱟ᱾ ᱟᱨᱮ ᱜᱤᱫᱽᱨᱟᱹ, ᱤᱧ ᱢᱟ ᱵᱷᱤᱠᱟᱨᱤ ᱜᱤᱫᱽᱨᱟᱹ ᱠᱚᱢᱟᱧ ᱧᱮᱞ ᱟᱠᱟᱫ ᱠᱚᱣᱟ, ᱥᱮᱨᱮᱧ ᱥᱮᱨᱮᱧ ᱛᱮᱠᱚ ᱠᱚᱭᱟ᱾ ᱟᱢ ᱦᱚᱸ ᱢᱤᱫᱴᱮᱡ ᱥᱮᱨᱮᱧ ᱢᱮ, ᱮᱱᱠᱷᱟᱱ ᱫᱚ ᱤᱧ 25 ᱴᱟᱠᱟ ᱯᱚᱭᱥᱟᱧ ᱮᱢᱟᱢᱟ᱾ ᱥᱩᱱᱤᱛᱟ ᱚᱱᱠᱟ ᱠᱤᱱ ᱢᱮᱛᱟᱫᱮ ᱠᱷᱟᱱ ᱫᱚ ᱥᱩᱱᱤᱛᱟ ᱫᱚ ᱛᱟᱯᱚᱨᱮ ᱥᱮᱨᱮᱧ ᱠᱮᱜᱼᱟᱭ᱾ ᱟᱭᱳ ᱵᱟᱵᱟ ᱛᱤᱧ ᱴᱩᱣᱟᱹᱨ ᱟᱠᱟᱱ, ᱟᱯᱟ ᱵᱟᱨᱮ ᱛᱤᱧ ᱱᱟᱪᱟᱨ ᱟᱠᱟᱱ, ᱱᱚᱣᱟ ᱫᱷᱟᱹᱨᱛᱤ ᱨᱮ ᱤᱧᱟᱜ ᱫᱩᱠ ᱟᱸᱡᱚᱢ ᱞᱟᱹᱜᱤᱫ ᱦᱚᱲ ᱜᱮ ᱵᱟᱹᱪᱩᱜ ᱠᱚ᱾ ᱟᱨᱮ ᱵᱟᱦ ᱵᱤᱴᱤ, ᱟᱢᱟᱜ ᱥᱮᱨᱮᱧ ᱢᱟ ᱟᱹᱰᱤ ᱱᱟᱯᱟᱭᱟ᱾ ᱱᱚᱜᱼᱚᱭ ᱟᱢᱟᱜ ᱥᱮᱨᱮᱧ ᱨᱮᱱᱟᱜ ᱠᱩᱲᱟᱹᱭ 25 ᱴᱟᱠᱟ, ᱫᱩ ᱫᱟᱜ ᱠᱤᱨᱤᱧ ᱠᱟᱛᱮ ᱧᱩᱭ ᱢᱮ᱾ ᱛᱟᱯᱚᱨᱮ ᱥᱩᱱᱤᱛᱟ ᱫᱚ ᱫᱚᱠᱟᱱᱮ ᱪᱟᱞᱟᱣ ᱮᱱᱛᱮ ᱫᱟᱜ ᱵᱚᱛᱚᱞᱮ ᱠᱤᱨᱤᱧ ᱠᱮᱫ ᱛᱮ ᱟᱡ ᱜᱚᱲᱚᱢ ᱵᱩᱰᱷᱤ ᱜᱮ ᱧᱩ ᱦᱚᱪᱚ ᱠᱮᱫᱮᱭᱟᱭ᱾ ᱤᱱᱟᱹ ᱦᱤᱞᱳᱜ ᱠᱷᱚᱱ ᱡᱚᱛᱚ ᱫᱤᱱ ᱜᱮ ᱥᱩᱱᱤᱛᱟ ᱟᱨ ᱟᱡ ᱜᱚᱲᱚᱢ ᱵᱩᱰᱷᱤ ᱫᱚ ᱴᱮᱥᱚᱱ ᱨᱮᱠᱤᱱ ᱛᱟᱦᱮᱸᱭᱮᱱᱟ᱾ ᱟᱨ ᱥᱩᱱᱤᱛᱟ ᱥᱮᱨᱮᱧ ᱠᱟᱛᱮᱱ ᱡᱟᱦᱟᱸ ᱛᱤᱱᱟᱹᱜ ᱜᱮ ᱯᱩᱭᱥᱟᱹᱭ ᱤᱱᱠᱚᱢᱟ, ᱚᱱᱟ ᱯᱩᱭᱥᱟᱹ ᱛᱮ ᱠᱤᱨᱤᱧ ᱠᱟᱛᱮᱱ ᱠᱤᱱ ᱪᱚᱲᱟᱜ ᱛᱟᱦᱮᱸᱱ᱾ ᱢᱤᱫ ᱫᱤᱱ ᱦᱤᱞᱳᱜ ᱚᱱᱠᱟ ᱜᱮ ᱥᱩᱱᱤᱛᱟ ᱨᱮᱞᱣᱮ ᱥᱴᱮᱥᱚᱱ ᱨᱮ ᱥᱮᱨᱮᱧᱮᱫ ᱥᱚᱢᱚᱭ ᱨᱮ ᱢᱤᱫᱴᱤᱡ ᱠᱚᱲᱟ ᱟᱨ ᱠᱩᱲᱤ ᱠᱤᱱ ᱧᱮᱞ ᱠᱮᱫ ᱠᱤᱱᱟ᱾ ᱥᱩᱱᱤᱛᱟ ᱟᱜ ᱥᱮᱨᱮᱧ ᱤᱱᱟᱹᱜ ᱱᱟᱯᱟᱭ ᱠᱤᱱ ᱵᱩᱡᱷᱟᱹᱣ ᱠᱮᱜᱼᱟ ᱡᱮ ᱛᱤᱸᱜᱩ ᱠᱟᱛᱮ ᱠᱤᱱ ᱠᱚᱭᱚᱜ ᱟᱠᱟᱫᱮᱭᱟ᱾ ᱢᱤᱫ ᱜᱷᱟᱹᱲᱤᱡ ᱯᱚᱨᱮ ᱩᱱᱤ ᱠᱚᱲᱟ ᱫᱚ ᱟᱡ ᱵᱟᱹᱦᱩ ᱜᱮ ᱢᱮᱛᱟᱭ ᱠᱟᱱᱟᱭ᱾ ᱮ ᱜᱳ, ᱩᱱᱤ ᱜᱤᱫᱽᱨᱟᱹ ᱢᱟ ᱤᱱᱟᱹᱜ ᱱᱟᱯᱟᱭᱮ ᱥᱮᱨᱮᱧᱮᱜᱼᱟ, ᱪᱚᱞᱚ ᱞᱟᱝ ᱪᱟᱞᱟᱜ ᱛᱮᱞᱟᱝ ᱠᱟᱛᱷᱟᱜᱼᱟ᱾ ᱟᱢᱟᱜ ᱧᱩᱛᱩᱢ ᱫᱚ ᱵᱤᱴᱤ ᱪᱮᱫ? ᱥᱩᱱᱤᱛᱟ ᱥᱚᱨᱮᱱ᱾ ᱵᱤᱴᱤ, ᱫᱚᱲᱦᱟ ᱥᱮᱨᱮᱧ ᱢᱮᱥᱮ᱾ ᱟᱭᱳ ᱵᱟᱵᱟ ᱛᱤᱧ ᱴᱩᱣᱟᱹᱨ ᱟᱠᱟᱱ, ᱟᱯᱟ ᱵᱟᱨᱮ ᱛᱤᱧ ᱱᱟᱪᱟᱨ ᱟᱠᱟᱱ᱾ ᱱᱚᱣᱟ ᱫᱷᱟᱹᱨᱛᱤ ᱨᱮ ᱤᱧᱟᱜ ᱫᱩᱠ ᱟᱸᱡᱚᱢ ᱞᱟᱹᱜᱤᱫ ᱦᱚᱲ ᱜᱮ ᱵᱟᱹᱪᱩᱜ ᱠᱚ᱾ ᱭᱳ, ᱟᱢ ᱡᱩᱫᱤᱢ ᱨᱮᱵᱮᱱᱟ, ᱱᱩᱭ ᱠᱩᱲᱤ ᱜᱤᱫᱽᱨᱟᱹ ᱥᱮᱨᱮᱧ ᱤᱧ ᱨᱮᱠᱚᱨᱰᱟ ᱟᱨ ᱯᱩᱭᱥᱟᱹ ᱦᱚᱸᱧ ᱮᱢᱟ ᱵᱤᱱᱟ᱾ ᱵᱮᱴᱟ, ᱤᱧ ᱫᱩᱧ ᱨᱮᱵᱮᱱ ᱠᱟᱱ ᱜᱮᱭᱟ, ᱱᱚᱣᱟ ᱢᱟ ᱟᱹᱰᱤ ᱵᱷᱟᱹᱜᱤ ᱠᱟᱛᱷᱟ᱾ ᱤᱧᱤᱡ ᱜᱚᱲᱚᱢ ᱠᱩᱲᱤᱭᱟᱜ ᱥᱮᱨᱮᱧ ᱫᱩᱱᱤᱭᱟᱹ ᱥᱟᱨᱟ ᱦᱚᱲ ᱠᱚ ᱟᱸᱡᱚᱢᱟ᱾ ᱭᱳ, ᱤᱧᱟᱜ ᱧᱩᱛᱩᱢ ᱫᱚ ᱨᱳᱦᱤᱛ ᱟᱨ ᱱᱩᱭ ᱫᱚ ᱤᱧ ᱵᱟᱹᱦᱩ ᱯᱩᱨᱱᱤᱢᱟ᱾ ᱟᱹᱞᱤᱧ ᱫᱚ ᱱᱟᱣᱟ ᱱᱟᱣᱟ ᱥᱮᱨᱮᱧ ᱞᱤᱧ ᱚᱰᱚᱠᱟ, ᱚᱱᱟᱛᱮ ᱟᱹᱵᱤᱱ ᱦᱚᱸ ᱟᱹᱞᱤᱧ ᱥᱟᱶ ᱟᱹᱞᱤᱧᱟᱜ ᱚᱲᱟᱜ ᱪᱟᱞᱟᱣ ᱯᱟᱲᱟᱣ ᱟᱹᱵᱤᱱᱟ᱾ ᱟᱹᱵᱤᱱᱟᱜ ᱡᱚᱢ ᱧᱩ ᱡᱚᱛᱚᱣᱟᱜ ᱟᱹᱞᱤᱧ ᱜᱮᱞᱤᱧ ᱵᱩᱡᱷᱟᱹᱣᱟ᱾ ᱵᱮᱴᱟ, ᱟᱹᱰᱤ ᱟᱹᱰᱤ ᱥᱟᱨᱦᱟᱣ ᱜᱮ ᱵᱮᱴᱟ, ᱟᱹᱵᱤᱱᱟᱜ ᱱᱚᱣᱟ ᱥᱟᱦᱟᱡᱽᱡᱚ ᱛᱤᱥ ᱦᱚᱸ ᱵᱟᱹᱞᱤᱧ ᱦᱤᱲᱤᱧ ᱠᱮᱭᱟ ᱵᱮᱴᱟ᱾ ᱦᱳᱭ ᱛᱚᱵᱮ ᱵᱮᱴᱟ, ᱟᱹᱵᱤᱱ ᱥᱟᱞᱟᱜ ᱞᱤᱧ ᱪᱟᱞᱟᱜᱼᱟ᱾ ᱛᱟᱯᱚᱨᱮ ᱥᱩᱱᱤᱛᱟ ᱟᱨ ᱟᱡ ᱜᱚᱲᱚᱢ ᱵᱩᱲᱦᱤ ᱫᱚ ᱨᱳᱦᱤᱛ ᱥᱟᱞᱟᱜ ᱟᱹᱠᱤᱱᱟᱜ ᱚᱲᱟᱜ ᱠᱤᱱ ᱥᱮᱱ ᱮᱱᱟ᱾ ᱱᱚᱰᱮ ᱫᱚ ᱭᱳ ᱟᱹᱵᱤᱱ ᱛᱟᱦᱮᱱ ᱵᱤᱱ᱾ ᱫᱚᱥᱟᱨ ᱦᱤᱞᱳᱜ ᱥᱮᱛᱟᱜ ᱠᱷᱟᱱ ᱜᱮ ᱨᱳᱦᱤᱛ ᱥᱩᱱᱤᱛᱟᱣᱟᱜ ᱥᱮᱨᱮᱧ ᱫᱚᱭ ᱨᱮᱠᱚᱨᱰᱤᱝ ᱠᱮᱫ ᱛᱮ ᱟᱲᱟᱜ ᱠᱮᱜᱼᱟᱭ᱾ ᱜᱚᱴᱟ ᱫᱤᱥᱚᱢ ᱦᱚᱲ ᱨᱮᱰᱤᱭᱳ ᱠᱚᱨᱮ ᱥᱩᱱᱤᱛᱟᱣᱟᱜ ᱥᱮᱨᱮᱧ ᱠᱚ ᱟᱸᱡᱚᱢᱮᱜᱼᱟ ᱟᱨ ᱥᱩᱱᱤᱛᱟ ᱱᱤᱭᱩᱡᱽ ᱨᱮᱦᱚᱸᱭ ᱚᱰᱚᱠ ᱮᱱᱟ᱾ ᱚᱱᱟ ᱥᱟᱶᱛᱮ ᱥᱩᱱᱤᱛᱟᱣᱟᱜ ᱯᱷᱳᱴᱳ ᱯᱮᱯᱚᱨ ᱨᱮᱦᱚᱸ ᱚᱰᱚᱠ ᱮᱱᱟ᱾ ᱟᱡᱟᱜ ᱥᱮᱨᱮᱧ ᱤᱱᱟᱹᱜ ᱠᱚ ᱠᱩᱥᱤᱭᱟᱱᱟ ᱡᱮ ᱛᱟᱯᱚᱨᱮ ᱨᱳᱦᱤᱛ ᱟᱡ ᱵᱟᱹᱦᱩ ᱥᱩᱱᱤᱛᱟ ᱜᱮ ᱢᱮᱛᱟᱭ ᱠᱟᱱᱟᱭ, ᱵᱟᱰᱟᱭᱟᱢ ᱥᱩᱱᱤᱛᱟ ᱵᱤᱴᱤ, ᱟᱢᱟᱜ ᱥᱮᱨᱮᱧ ᱤᱱᱟᱹᱜ ᱠᱚ ᱠᱩᱥᱤᱭᱟᱱᱟ, ᱱᱤᱭᱩᱡᱽ ᱨᱮᱦᱚᱸᱢ ᱚᱰᱚᱠ ᱮᱱᱟ, ᱯᱮᱯᱚᱨ ᱨᱮᱦᱚᱸᱢ ᱚᱰᱚᱠ ᱮᱱᱟ᱾ ᱨᱳᱦᱤᱛ ᱵᱮᱴᱟ ᱟᱨ ᱯᱩᱨᱱᱤᱢᱟ ᱵᱟᱹᱦᱩ, ᱛᱮᱦᱮᱧ ᱥᱩᱱᱤᱛᱟ ᱵᱤᱴᱤ ᱱᱤᱭᱩᱡᱽ ᱨᱮ ᱚᱰᱚᱠ ᱮᱱᱟᱭ ᱟᱨ ᱯᱮᱯᱚᱨ ᱨᱮᱦᱚᱸᱭ ᱚᱰᱚᱠ ᱮᱱᱟ᱾ ᱱᱚᱣᱟ ᱠᱚᱫᱚ ᱡᱚᱛᱚ ᱟᱹᱵᱤᱱᱟᱜ ᱢᱮᱦᱱᱚᱛ ᱠᱟᱱᱟ ᱵᱮᱴᱟ᱾ ᱭᱳ, ᱛᱮᱦᱮᱧ ᱠᱷᱚᱱᱟᱜ ᱫᱚ ᱴᱮᱥᱚᱱ ᱨᱮ ᱡᱟᱹᱯᱤᱫ ᱦᱚᱸ ᱵᱟᱭ ᱯᱟᱲᱟᱣ ᱟᱹᱵᱤᱱᱟ᱾ ᱛᱮᱦᱮᱧ ᱠᱷᱚᱱ ᱫᱚ ᱟᱹᱞᱤᱧᱟᱜ ᱚᱲᱟᱜ ᱨᱮ ᱵᱟᱱᱟ ᱦᱚᱲ ᱛᱟᱦᱮᱱ ᱵᱤᱱ ᱡᱚᱛᱚ ᱫᱤᱱ ᱞᱟᱹᱜᱤᱫ ᱛᱮᱭᱳ᱾ ᱥᱩᱱᱤᱛᱟ ᱟᱡ ᱠᱟᱠᱟ ᱥᱩᱱᱤᱛᱟ ᱛᱤᱠᱤᱱ ᱜᱚᱴᱟ ᱵᱟᱡᱟᱨ ᱨᱮ ᱯᱟᱱᱛᱮ ᱠᱮᱫ ᱠᱤᱱ ᱨᱮᱦᱚᱸ ᱵᱟᱭ ᱧᱟᱢ ᱞᱮᱫ ᱠᱤᱱᱟ᱾ ᱢᱤᱫ ᱫᱤᱱ ᱦᱤᱞᱳᱜ ᱪᱟ ᱫᱚᱠᱟᱱ ᱨᱮ ᱛᱤᱸᱜᱩ ᱟᱠᱟᱱ ᱥᱚᱢᱚᱭ ᱨᱮ ᱢᱤᱫᱴᱤᱡ ᱯᱮᱯᱚᱨ ᱨᱮ ᱥᱩᱱᱤᱛᱟᱣᱟᱜ ᱯᱷᱳᱴᱳᱭ ᱧᱮᱞ ᱠᱮᱜᱼᱟ᱾ ᱛᱟᱯᱚᱨᱮ ᱥᱟᱸᱜᱮ ᱥᱟᱝ ᱴᱨᱮᱱ ᱨᱮ ᱫᱮᱡ ᱮᱱᱛᱮ ᱫᱤᱞᱞᱤ ᱪᱟᱞᱟᱣ ᱮᱱᱟᱭ᱾ ᱫᱤᱞᱞᱤ ᱪᱟᱞᱟᱣ ᱠᱟᱛᱮ ᱢᱤᱫᱴᱤᱡ ᱫᱚᱠᱟᱱ ᱨᱮ ᱫᱩᱲᱩᱵ ᱟᱠᱟᱱ ᱥᱚᱢᱚᱭ ᱨᱮ ᱥᱩᱱᱤᱛᱟᱣᱟᱜ ᱥᱮᱨᱮᱧ ᱱᱤᱭᱩᱡᱽ ᱨᱮ ᱮᱢᱮᱜᱼᱟᱭ᱾ ᱛᱟᱦᱟ ᱯᱚᱨᱮ ᱫᱚᱠᱟᱱ ᱵᱟᱞᱟᱭ ᱠᱩᱞᱤ ᱠᱮᱫᱮ ᱛᱮ ᱥᱤᱫᱷᱟᱹ ᱨᱳᱦᱤᱛ ᱛᱮᱠᱚ ᱚᱲᱟᱜ ᱮ ᱪᱟᱞᱟᱣ ᱮᱱᱟ᱾ ᱭᱳ, ᱜᱚᱴᱟᱧ ᱯᱟᱱᱛᱮ ᱠᱮᱫ ᱵᱤᱱᱟ ᱭᱳ, ᱚᱠᱟ ᱨᱮᱦᱚᱸ ᱵᱟᱹᱧ ᱧᱟᱢ ᱫᱟᱲᱮᱭᱟᱫ ᱵᱤᱱᱟ᱾ ᱛᱟᱯᱚᱨᱮ ᱱᱤᱭᱩᱡᱽ ᱨᱤᱧ ᱧᱮᱞ ᱠᱮᱫ ᱛᱮ ᱥᱟᱸᱜᱮ ᱥᱟᱝ ᱟᱹᱵᱤᱱ ᱤᱫᱤ ᱱᱚᱰᱮᱧ ᱦᱮᱡ ᱟᱠᱟᱱᱟ ᱭᱳ᱾ ᱪᱚᱞᱚ ᱚᱲᱟᱜ ᱛᱮᱵᱚᱱ ᱪᱟᱞᱟᱜᱼᱟ ᱭᱳ᱾ ᱵᱮᱴᱟ, ᱟᱹᱞᱤᱧ ᱫᱚ ᱵᱟ ᱵᱟᱹᱞᱤᱧ ᱪᱟᱞᱟᱜᱼᱟ᱾ ᱯᱤᱝᱠᱤ ᱟᱭᱳ ᱥᱩᱱᱤᱛᱟ ᱠᱮ ᱟᱹᱠᱷᱨᱤᱧᱟᱭ ᱢᱮᱱᱛᱮ ᱚᱱᱟ ᱠᱷᱟᱹᱛᱤᱨ ᱞᱤᱧ ᱩᱴᱷᱟᱹᱣ ᱦᱮᱡ ᱟᱠᱟᱱᱟ ᱵᱮᱴᱟ᱾ ᱭᱳ, ᱵᱟᱹᱦᱩ ᱱᱤᱱᱟᱹᱜ ᱞᱟᱛᱟᱨ ᱛᱮ ᱠᱷᱚᱥᱟᱜ ᱟᱭ ᱢᱮᱱᱛᱮ ᱛᱤᱥ ᱦᱚᱸ ᱵᱟᱹᱧ ᱵᱷᱟᱹᱵᱤ ᱞᱮᱜᱼᱟ ᱭᱳ᱾ ᱭᱳ, ᱪᱚᱞᱚ ᱵᱚᱱ ᱪᱟᱞᱟᱜᱼᱟ᱾ ᱟᱨ ᱵᱟᱹᱦᱩ ᱜᱮ ᱯᱟᱪᱷᱮᱧ ᱵᱟᱹᱜᱤᱭᱮᱭᱟ, ᱮᱱᱛᱮ ᱨᱮᱦᱚᱸ ᱟᱹᱵᱤᱱ ᱫᱚ ᱵᱟᱨᱦᱮ ᱨᱮ ᱵᱟᱹᱧ ᱛᱟᱦᱮᱸ ᱦᱚᱪᱚ ᱟᱹᱵᱤᱱᱟ ᱭᱳ᱾ ᱵᱮᱴᱟ, ᱤᱱᱟᱹᱜ ᱮᱢ ᱡᱳᱨᱮᱫ ᱠᱷᱟᱱ ᱫᱚ ᱪᱟᱞᱟᱜ ᱟᱹᱞᱤᱧ, ᱟᱹᱞᱤᱧ ᱥᱩᱢᱩᱝ ᱫᱚ ᱵᱟᱝᱟ, ᱨᱳᱦᱤᱛ ᱟᱨ ᱯᱩᱨᱱᱤᱢᱟ ᱦᱚᱸᱠᱤᱱ ᱥᱮᱱᱚᱜᱼᱟ᱾ ᱛᱟᱯᱚᱨᱮ ᱡᱚᱛᱚ ᱦᱚᱲ ᱴᱨᱮᱱ ᱨᱮᱠᱚ ᱫᱮᱡ ᱮᱱᱛᱮ ᱥᱩᱱᱤᱛᱟ ᱛᱮᱠᱚ ᱚᱲᱟᱜ ᱠᱚ ᱦᱮᱡ ᱮᱱᱟ᱾ ᱚᱲᱟᱜ ᱨᱮ ᱥᱩᱱᱤᱛᱟ ᱟᱡ ᱦᱚᱯᱚᱱ ᱟᱭᱳ ᱫᱚ ᱥᱚᱠᱚᱨ ᱥᱚᱠᱚᱨᱮ ᱨᱟᱜᱮᱜᱼᱟ᱾ ᱦᱚᱯᱚᱱ ᱟᱭᱳ, ᱪᱮᱫ ᱞᱟᱹᱜᱤᱫ ᱮᱢ ᱨᱟᱜᱮᱜᱼᱟ? ᱟᱞᱚ ᱥᱮᱢ ᱨᱟᱜᱟ ᱵᱤᱴᱤ ᱥᱩᱱᱤᱛᱟ, ᱤᱧ ᱟᱢ ᱥᱟᱞᱟᱜ ᱟᱹᱰᱤ ᱠᱷᱟᱨᱟᱯ ᱤᱧ ᱵᱮᱵᱷᱟᱨ ᱟᱠᱟᱫᱼᱟ ᱵᱤᱴᱤ, ᱤᱠᱟᱹ ᱠᱟᱹᱧ ᱢᱮ ᱵᱤᱴᱤ᱾ ᱱᱚᱣᱟ ᱫᱤᱥᱚᱢ ᱨᱮ ᱤᱧ ᱞᱮᱠᱟ ᱦᱚᱯᱚᱱ ᱟᱭᱳ ᱚᱠᱚᱭ ᱦᱚᱸ ᱟᱞᱚ ᱠᱚ ᱧᱟᱢ ᱡᱚᱝᱟᱜ ᱢᱟ ᱵᱤᱴᱤ᱾ ᱵᱟᱹᱦᱩ, ᱱᱟᱥᱮ ᱦᱚᱸ ᱠᱷᱟᱨᱟᱯ ᱵᱟᱹᱵᱤᱱ ᱵᱩᱡᱷᱟᱹᱣ ᱞᱮᱜᱼᱟ ᱜᱚ ᱥᱩᱱᱤᱛᱟ ᱠᱮ 2 ᱞᱟᱠᱷ ᱛᱮᱵᱤᱱ ᱟᱹᱠᱷᱨᱤᱧᱮᱭᱟ ᱢᱮᱱᱛᱮ, ᱦᱮᱸ? ᱟᱹᱵᱤᱱᱤᱡ ᱜᱤᱫᱽᱨᱟᱹ ᱡᱩᱫᱤ ᱡᱟᱦᱟᱸᱭ 2 ᱞᱟᱠᱷ ᱛᱮᱠᱚ ᱟᱹᱠᱷᱨᱤᱧᱟ, ᱟᱹᱵᱤᱱ ᱪᱮᱫ ᱞᱮᱠᱟ ᱵᱤᱱ ᱵᱩᱡᱷᱟᱹᱣᱟ? ᱟᱢ ᱥᱩᱱᱤᱛᱟ ᱠᱮ ᱴᱩᱣᱟᱹᱨ ᱜᱤᱫᱽᱨᱟᱹ ᱠᱟᱱ ᱠᱷᱟᱹᱛᱤᱨ ᱛᱮ ᱟᱢ 2 ᱞᱟᱠᱷ ᱛᱮᱢ ᱟᱹᱠᱷᱨᱤᱧᱮᱭᱟ ᱢᱮᱱᱛᱮ ᱥᱮ? ᱛᱮᱦᱮᱧ ᱠᱷᱚᱱᱟᱜ ᱥᱩᱱᱤᱛᱟ ᱫᱚ ᱴᱩᱣᱟᱹᱨ ᱜᱤᱫᱽᱨᱟᱹ ᱫᱚ ᱵᱟᱝ ᱠᱟᱱᱟᱭ, ᱟᱹᱞᱤᱧᱤᱡ ᱜᱤᱫᱽᱨᱟᱹ ᱠᱟᱱᱟᱭ᱾ ᱥᱩᱱᱤᱛᱟ ᱟᱡ ᱦᱚᱯᱚᱱ ᱟᱭᱳ ᱟᱡᱟᱜ ᱵᱷᱩᱞᱮ ᱵᱩᱡᱷᱟᱹᱣ ᱠᱮᱫ ᱛᱮ ᱡᱚᱛᱚ ᱦᱚᱲ ᱜᱮ ᱤᱠᱟᱹᱭ ᱠᱚᱭ ᱠᱮᱫ ᱠᱚᱣᱟ᱾ ᱟᱨ ᱤᱱᱟᱹ ᱦᱤᱞᱳᱜ ᱠᱷᱚᱱ ᱥᱩᱱᱤᱛᱟ ᱠᱮ ᱦᱚᱸ ᱱᱤᱡᱚᱨ ᱜᱤᱫᱽᱨᱟᱹ ᱞᱮᱠᱟᱭ ᱧᱮᱞ ᱠᱮᱫᱮᱭᱟ᱾ ᱟᱨ ᱥᱩᱱᱤᱛᱟᱣᱟᱜ ᱡᱚᱢ ᱧᱩ, ᱦᱚᱨᱚᱜ ᱵᱟᱸᱫᱮ, ᱯᱟᱲᱦᱟᱣ ᱠᱷᱚᱨᱪᱚ ᱡᱚᱛᱚ ᱨᱳᱦᱤᱛ ᱟᱨ ᱯᱩᱨᱱᱤᱢᱟ ᱠᱤᱱ ᱵᱩᱡᱷᱟᱹᱣ ᱠᱮᱜᱼᱟ᱾ ᱡᱟᱦᱟᱸ ᱛᱤᱱᱨᱮ ᱱᱤᱡᱚᱨ ᱴᱷᱮᱱ ᱯᱩᱭᱥᱟᱹ ᱵᱟᱭ ᱛᱟᱦᱮᱱᱟ ᱪᱮ, ᱩᱱ ᱡᱚᱠᱷᱟ ᱱᱤᱡᱚᱨ ᱦᱚᱲ ᱦᱚᱸ ᱵᱟᱭ ᱴᱷᱤᱠᱟᱹ ᱫᱟᱲᱮᱭᱟᱢᱟ᱾ ᱟᱨ ᱡᱟᱦᱟᱸ ᱛᱤᱱᱨᱮ ᱟᱢ ᱴᱷᱮᱱ ᱯᱩᱭᱥᱟᱹ ᱛᱟᱦᱮᱱᱟ ᱪᱮ, ᱵᱟᱨᱦᱮ ᱦᱚᱲ ᱦᱚᱸᱭ ᱱᱤᱡᱚᱨᱚᱜᱼᱟ᱾ ᱱᱟᱯᱟᱭ ᱥᱚᱢᱚᱭ ᱨᱮᱢᱟ ᱡᱚᱛᱚ ᱦᱚᱲ ᱜᱮ ᱟᱢ ᱥᱟᱶ ᱨᱮᱠᱚ ᱛᱟᱦᱮᱱᱟ᱾ ᱠᱷᱟᱨᱟᱯ ᱥᱚᱢᱚᱭ ᱨᱮ ᱡᱟᱦᱟᱸᱭ ᱦᱚᱲ ᱟᱢ ᱥᱟᱶ ᱨᱮ ᱛᱟᱦᱮᱱᱟᱭ, ᱩᱱᱤ ᱜᱮ ᱱᱤᱡᱚᱨ ᱦᱚᱲ ᱫᱚ᱾ ᱟᱨ ᱩᱱ ᱡᱚᱠᱷᱟ ᱜᱮ ᱵᱟᱰᱟᱭᱚᱜᱼᱟᱭ ᱚᱠᱚᱭ ᱱᱤᱡᱚᱨ ᱦᱚᱲ ᱠᱟᱱᱟᱭ ᱟᱨ ᱚᱠᱚᱭ ᱵᱟᱨᱦᱮ ᱦᱚᱲ ᱠᱟᱱᱟᱭ᱾